ᱥᱟᱱᱟᱢ ᱠᱚᱜᱮ ᱡᱚᱦᱟᱨ, ᱤᱧ ᱯᱟᱦᱴᱟ ᱠᱷᱚᱱ ᱥᱟᱹᱜᱩᱱ ᱫᱟᱨᱟᱢ᱾ ᱟᱯᱮ ᱫᱚᱯᱮ ᱧᱮᱞᱮᱫᱼᱟ ᱱᱚᱣᱟ ᱦᱚᱠ ᱫᱚᱨᱵᱟᱨ ᱤᱭᱩᱴᱩᱵᱽ ᱪᱮᱱᱮᱞ᱾ ᱢᱟ ᱛᱚᱵᱮ ᱱᱚᱣᱟ ᱛᱮᱦᱮᱧᱟᱜ ᱵᱷᱤᱰᱤᱭᱳ ᱢᱟ ᱱᱚᱜᱼᱚᱭ ᱧᱮᱞᱚᱜ ᱠᱟᱱ ᱫᱮᱱᱟᱜ, ᱡᱚᱛᱚ ᱦᱚᱲ ᱠᱚᱜᱮ ᱟᱹᱰᱤ ᱦᱩᱸᱥᱤᱭᱟᱹᱨ᱾ ᱢᱤᱫ ᱰᱚᱸᱰᱮᱠ ᱨᱮ ᱫᱟᱜᱮᱜᱼᱟᱭ, ᱢᱤᱫ ᱰᱚᱸᱰᱮᱠ ᱨᱮ ᱟᱨᱦᱚᱸ ᱥᱤᱛᱩᱝᱮᱜᱼᱟ, ᱨᱤᱢᱤᱞ ᱥᱤᱛᱩᱝ, ᱟᱹᱰᱤ ᱦᱟᱞᱟᱠ ᱦᱟᱨᱠᱮᱛ ᱜᱮ ᱵᱩᱡᱷᱟᱹᱜ ᱠᱟᱱᱟ᱾ ᱡᱩᱫᱤ ᱫᱟᱜᱮᱜᱼᱟᱭ, ᱜᱩᱰᱜᱩᱰᱟᱹᱣ ᱠᱟᱛᱮ ᱦᱩᱰᱩᱨ ᱵᱤᱡᱽᱞᱤ ᱟᱛᱮ ᱫᱟᱜᱮᱜᱼᱟᱭ᱾ ᱛᱚ ᱱᱚᱣᱟ ᱠᱷᱚᱱ ᱵᱟᱧᱪᱟᱣ ᱵᱚᱱ ᱛᱟᱦᱮᱱ ᱞᱟᱹᱜᱤᱫ ᱛᱮ ᱪᱮᱫ ᱞᱮᱠᱟᱨᱮ ᱟᱵᱚ ᱵᱟᱧᱪᱟᱣ ᱵᱚᱱ ᱛᱟᱦᱮᱱᱟ, ᱚᱱᱟ ᱞᱟᱹᱜᱤᱫ ᱟᱹᱰᱤᱜᱟᱱ ᱡᱚᱛᱚ ᱦᱚᱲ ᱛᱮᱵᱚᱱ ᱠᱩᱨᱩᱢᱩᱴᱩᱭ ᱢᱟ᱾ ᱛᱚᱵᱮ ᱪᱟᱸᱫᱚ ᱵᱚᱸᱜᱟ ᱵᱟᱵᱚᱱ ᱢᱟᱱᱟ ᱫᱟᱲᱮᱭᱟᱭᱟ, ᱫᱮᱦᱟ ᱟᱞᱚᱢ ᱥᱤᱛᱩᱝᱟ, ᱵᱟᱝᱠᱷᱟᱱ ᱟᱞᱚᱢ ᱡᱟᱹᱯᱩᱫᱟ, ᱚᱱᱟ ᱢᱟᱱᱟ ᱵᱟᱵᱚᱱ ᱫᱟᱲᱮᱭᱟᱭᱟ᱾ ᱮᱱᱛᱮ ᱨᱮᱦᱚᱸ ᱛᱚ ᱱᱚᱣᱟ ᱥᱤᱛᱩᱝ ᱠᱷᱚᱱ ᱵᱟᱧᱪᱟᱣ ᱞᱟᱹᱜᱤᱫ ᱛᱮᱠᱷᱟᱱ ᱟᱢ ᱥᱩᱨ ᱨᱮ ᱢᱤᱫᱴᱟᱝ ᱪᱟᱛᱚᱢ ᱱᱤᱦᱟᱹᱛᱤ ᱛᱟᱦᱮᱱ ᱛᱟᱢ ᱫᱚᱨᱠᱟᱨ᱾ ᱡᱩᱫᱤ ᱵᱟᱦᱨᱮ ᱥᱮᱱᱮᱢ ᱚᱰᱚᱠᱚᱜ ᱠᱟᱱ ᱜᱮᱭᱟ, ᱜᱟᱢᱪᱷᱟ ᱢᱤᱫᱴᱟᱝ ᱛᱟᱨᱮᱱ ᱨᱮ ᱱᱤᱦᱟᱹᱛᱤ ᱛᱟᱢ ᱫᱚᱨᱠᱟᱨ᱾ ᱟᱨ ᱢᱤᱫᱴᱟᱝ ᱵᱳᱛᱚᱞ ᱨᱮ ᱨᱮᱭᱟᱲ ᱫᱟᱜ ᱫᱚ ᱱᱤᱦᱟᱹᱛᱤ ᱫᱚᱦᱚ ᱠᱟᱜ ᱫᱚᱨᱠᱟᱨ᱾ ᱵᱟᱝᱠᱷᱟᱱ ᱫᱚ ᱥᱤᱛᱩᱝ ᱥᱮ ᱫᱟᱬᱟᱱ ᱡᱟᱦᱟᱸ ᱞᱮᱠᱟ ᱟᱨᱡᱮᱱᱴᱞᱤ ᱮᱢᱟᱨᱡᱮᱱᱥᱤ ᱯᱟᱲᱟᱣ ᱮᱱᱟ, ᱥᱟᱺᱜᱤᱧ ᱥᱮᱫ ᱪᱟᱞᱟᱜ, ᱵᱟᱦᱨᱮ ᱥᱮᱫ ᱪᱟᱞᱟᱜ, ᱛᱚᱵᱮ ᱟᱹᱰᱤ ᱚᱼᱟᱥᱟᱱ ᱜᱮᱭᱟ᱾ ᱱᱚᱣᱟ ᱨᱤᱢᱤᱞ ᱥᱤᱛᱩᱝ, ᱠᱩᱦᱲᱟᱹ ᱥᱤᱛᱩᱝ, ᱟᱹᱰᱤᱜᱟᱱ ᱜᱮ ᱦᱟᱨᱠᱮᱛ ᱵᱩᱡᱷᱟᱹᱜ ᱠᱟᱱᱟ᱾ ᱡᱟᱨᱟᱞ ᱡᱟᱨᱟᱞ ᱥᱤᱛᱩᱝ, ᱡᱟᱦᱟᱸ ᱯᱚᱨ ᱜᱮ ᱱᱮᱛᱟᱨ ᱫᱤᱱ ᱨᱮᱜᱮ ᱯᱟᱞᱮ ᱡᱚᱡᱚ ᱠᱚᱫᱚ ᱵᱤᱞᱤᱜᱼᱟ ᱟᱨ ᱵᱟᱝ ᱨᱚᱦᱚᱲᱚᱜᱼᱟ᱾ ᱟᱨ ᱚᱱᱟ ᱥᱟᱶᱛᱮ ᱥᱟᱺᱜᱤᱧ ᱥᱟᱺᱜᱤᱧ ᱚᱠᱚᱭ ᱡᱟᱦᱟᱸᱭ ᱵᱚᱱ ᱪᱟᱞᱟᱜ ᱠᱟᱱ ᱫᱚ, ᱩᱱᱠᱩ ᱠᱚᱦᱚᱸ ᱱᱤᱱᱟᱹᱝ ᱞᱟᱹᱭ ᱫᱮ ᱱᱟᱦᱟᱜ ᱜᱟᱹᱰᱤ ᱛᱮ ᱵᱚᱱ ᱪᱟᱞᱟᱜ ᱠᱟᱱ ᱫᱚ, ᱞᱚᱞᱚ ᱦᱟᱣᱟ ᱡᱮᱢᱚᱱ ᱟᱞᱚ ᱵᱟᱡᱟᱣ ᱟᱵᱚᱱ ᱢᱟ᱾ ᱡᱩᱫᱤ ᱞᱚᱞᱚ ᱦᱟᱣᱟ ᱵᱟᱡᱟᱣ ᱟᱵᱚᱱᱟ, ᱵᱟᱭᱪᱟᱱᱥ ᱯᱟᱞᱮ ᱥᱟᱱᱥᱴᱨᱳᱠ ᱧᱟᱢ ᱦᱩᱭᱩᱜᱼᱟ ᱦᱚᱲᱢᱚ ᱨᱮ, ᱚᱱᱟ ᱦᱚᱸ ᱵᱟᱝ ᱞᱟᱹᱭᱚᱜᱚᱜ ᱠᱟᱱᱟ᱾ ᱚᱱᱟ ᱠᱷᱟᱹᱛᱤᱨ ᱚᱫᱟ ᱜᱟᱢᱪᱷᱟ ᱫᱚ ᱱᱤᱦᱟᱹᱛ ᱵᱚᱦᱚᱜ ᱨᱮ ᱴᱩᱴᱩᱨᱤ ᱠᱟᱛᱮ, ᱪᱟᱛᱚᱢ ᱛᱮ ᱪᱟᱛᱚᱢ ᱠᱟᱛᱮ ᱡᱟᱦᱟᱸ ᱥᱮᱱ ᱵᱚᱱ ᱚᱰᱚᱠᱚᱜ ᱢᱟ᱾ ᱟᱨ ᱚᱱᱟ ᱦᱚᱸ ᱢᱤᱫᱴᱟᱝ ᱠᱟᱛᱷᱟ, ᱚᱱᱟ ᱫᱚ ᱮᱢᱟᱨᱡᱮᱱᱥᱤ ᱠᱟᱛᱷᱟ ᱨᱮ, ᱟᱨ ᱵᱟᱝᱠᱷᱟᱱ ᱫᱚ ᱟᱞᱚᱵᱚᱱ ᱚᱰᱚᱠᱚᱜ ᱢᱟ᱾ ᱪᱮᱫᱟᱜ ᱥᱮ ᱩᱱᱟᱹᱜ ᱮᱢᱟᱨᱡᱮᱱᱥᱤ ᱦᱚᱸ ᱵᱟᱝ ᱯᱟᱲᱟᱣ ᱟᱠᱟᱱ ᱫᱚ᱾ ᱦᱳᱭ ᱛᱚᱵᱮ, ᱛᱚᱵᱮ ᱱᱤᱱᱟᱹᱜ ᱤᱧᱟᱹᱜ ᱞᱟᱹᱭ᱾ ᱡᱟᱦᱟᱸ ᱛᱤᱥᱚᱜ ᱡᱟᱦᱟᱸ ᱞᱮᱠᱟ ᱥᱤᱛᱩᱝ ᱠᱚᱨᱮ ᱵᱟᱦᱨᱮ ᱥᱮᱫ ᱟᱞᱚᱵᱚᱱ ᱚᱰᱚᱠᱚᱜ ᱢᱟ᱾ ᱠᱟᱹᱴᱤᱡ ᱜᱤᱫᱽᱨᱟᱹ ᱠᱚ ᱵᱟᱦᱨᱮ ᱥᱮᱱ ᱟᱞᱚᱵᱚᱱ ᱚᱰᱚᱠ ᱦᱚᱪᱚ ᱟᱠᱚ ᱢᱟ᱾ ᱴᱟᱴᱠᱟ ᱜᱮ ᱦᱚᱭ ᱵᱟᱹᱨᱰᱩ ᱦᱤᱡᱩᱜ ᱠᱟᱱᱟ, ᱴᱟᱴᱠᱟ ᱜᱮ ᱦᱩᱰᱩᱨ ᱵᱤᱡᱽᱞᱤ ᱦᱤᱡᱩᱜ ᱠᱟᱱᱟ᱾ ᱛᱚ ᱚᱱᱟ ᱴᱟᱴᱠᱟ ᱜᱮ ᱦᱩᱰᱩᱨ ᱵᱤᱡᱽᱞᱤ ᱴᱷᱮᱱ ᱠᱷᱚᱱ ᱵᱟᱧᱪᱟᱜ ᱞᱟᱹᱜᱤᱫ ᱛᱮ ᱠᱷᱟᱱ ᱫᱚ ᱫᱟᱨᱮ ᱵᱩᱴᱟᱹ ᱨᱮ ᱵᱟᱝ ᱩᱢᱩᱞ ᱠᱟᱛᱮ ᱡᱟᱦᱟᱸᱭᱟᱜ ᱚᱲᱟᱜ ᱨᱮᱜᱮ ᱵᱚᱱ ᱛᱟᱦᱮᱱ ᱢᱟ᱾ ᱪᱮᱫᱟᱜ ᱥᱮ ᱦᱚᱭ ᱫᱟᱜ ᱨᱤᱢᱤᱞ ᱦᱩᱰᱩᱨ ᱴᱷᱮᱨ ᱵᱤᱡᱽᱞᱤ ᱱᱚᱣᱟ ᱫᱚ ᱟᱯᱱᱟᱨᱟᱜ ᱠᱟᱛᱷᱟ ᱫᱚ ᱵᱟᱭ ᱟᱸᱡᱚᱢᱟ, ᱥᱮ ᱪᱟᱸᱫᱚ ᱵᱚᱸᱜᱟ ᱦᱚᱸ ᱟᱡ ᱦᱚᱸ ᱵᱟᱭ ᱠᱚᱱᱴᱨᱳᱞ ᱫᱟᱲᱮᱭᱟᱜᱼᱟ᱾ ᱚᱱᱟ ᱠᱷᱟᱹᱛᱤᱨ ᱟᱯᱟᱱ ᱟᱹᱯᱤᱱ ᱜᱮ ᱥᱚᱛᱚᱨᱠᱚ ᱛᱟᱦᱮᱱ ᱢᱟ, ᱱᱚᱣᱟ ᱜᱮ ᱵᱮᱥᱚᱜ ᱠᱟᱱᱟ᱾ ᱛᱚᱵᱮ ᱤᱧ ᱫᱚ ᱪᱮᱫ ᱤᱧ ᱞᱟᱹᱭᱟ, ᱡᱚᱛᱚ ᱦᱚᱲ ᱰᱟᱠᱛᱚᱨ ᱠᱚᱦᱚᱸ ᱚᱱᱟ ᱜᱮᱠᱚ ᱞᱟᱹᱭᱮᱫᱼᱟ᱾ ᱪᱮᱫᱟᱜ ᱥᱮ ᱥᱤᱛᱩᱝ ᱡᱩᱫᱤ ᱡᱳᱨᱟᱭ ᱢᱮᱱᱠᱷᱟᱱ, ᱛᱚᱵᱮ ᱡᱟᱦᱟᱱ ᱫᱟᱨᱮ ᱵᱩᱴᱟᱹ ᱨᱮ ᱵᱟᱝ ᱩᱢᱩᱞ ᱠᱟᱛᱮ, ᱚᱠᱟᱨᱮ ᱢᱮᱱᱟᱜᱼᱟ ᱵᱟᱲᱮ ᱵᱩᱴᱟᱹ, ᱠᱩᱫ ᱵᱩᱴᱟᱹ, ᱦᱮᱸᱥᱟᱜ ᱵᱩᱴᱟᱹ, ᱵᱟᱝᱠᱷᱟᱱ ᱫᱚ ᱵᱟᱹᱲ ᱫᱟᱨᱮ ᱵᱩᱴᱟᱹ ᱨᱮᱵᱚᱱ ᱡᱤᱨᱟᱹᱜ ᱢᱟ᱾ ᱟᱨ ᱪᱷᱚᱠᱚ ᱯᱤᱪᱷᱤ ᱫᱟᱜ ᱵᱚᱱ ᱧᱟᱢ ᱠᱷᱟᱱ ᱫᱚ, ᱫᱟᱜ ᱫᱚ ᱵᱳᱛᱚᱞ ᱨᱮ ᱱᱤᱦᱟᱹᱛᱤ ᱵᱚᱱ ᱥᱟᱢᱵᱟᱣ ᱛᱚᱨᱟ ᱠᱟᱜ ᱢᱟ᱾ ᱪᱮᱫᱟᱜ ᱥᱮ ᱵᱳᱛᱚᱞ ᱨᱮ ᱫᱟᱜ ᱥᱟᱢᱵᱟᱣᱟᱱ ᱠᱷᱟᱱ ᱨᱮᱭᱟᱲ ᱫᱟᱜ, ᱡᱟᱦᱟᱸ ᱛᱤᱱ ᱨᱮ ᱥᱤᱛᱩᱝ ᱨᱮ ᱛᱟᱞᱟ ᱦᱚᱨ ᱨᱮ ᱫᱟᱜ ᱠᱚ ᱛᱮᱛᱟᱝ ᱮᱢᱟᱱ ᱵᱚᱱᱟ, ᱛᱚ ᱚᱱᱟ ᱫᱟᱜ ᱜᱮ ᱱᱟᱦᱟᱜ ᱵᱚᱱ ᱧᱩᱭ ᱢᱟ᱾ ᱤᱱᱟᱹ ᱢᱮᱱ ᱠᱟᱛᱮ ᱜᱮ ᱢᱟ ᱛᱚᱵᱮ ᱡᱚᱛᱚ ᱦᱚᱲ ᱜᱮ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱱᱤᱱᱟᱹ ᱨᱮᱜᱮ ᱛᱚᱵᱮᱧ ᱛᱟᱦᱮᱸᱭᱮᱱᱟ᱾ ᱢᱟ ᱛᱚᱵᱮ ᱡᱚᱦᱟᱨ ᱜᱮ, ᱡᱚᱦᱟᱨ, ᱟᱹᱰᱤ ᱟᱹᱰᱤ ᱡᱚᱦᱟᱨ᱾ ᱫᱚᱥᱟᱨ ᱵᱷᱤᱰᱤᱭᱳ ᱨᱮ ᱱᱟᱜ ᱵᱚᱱ ᱧᱟᱯᱟᱢ ᱠᱟᱱᱟ ᱛᱚᱵᱮ᱾ ᱦᱚᱸ, ᱢᱟ ᱛᱚᱵᱮ᱾ ᱟᱨ ᱚᱠᱚᱭ ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱠᱷᱟᱱ, ᱥᱟᱵᱥᱠᱨᱟᱭᱤᱵᱽ ᱠᱟᱜ ᱯᱮ ᱟᱨ ᱵᱷᱤᱰᱤᱭᱳ ᱧᱮᱞ ᱠᱟᱛᱮ ᱞᱟᱭᱤᱠ ᱫᱚ ᱱᱟᱜ ᱞᱟᱭᱤᱠ ᱠᱟᱜ ᱯᱮ᱾ ᱢᱟ ᱛᱚᱵᱮ ᱵᱷᱟᱹᱭ, ᱛᱟᱦᱮᱱ, ᱡᱚᱦᱟᱨ ᱜᱮ᱾